ᱦᱩᱞ ᱢᱟᱦᱟ ᱫᱚ ᱪᱮᱫ ᱠᱟᱱᱟ? ᱪᱮᱫᱟᱜ ᱦᱩᱞ ᱢᱟᱦᱟ ᱵᱚᱱ ᱢᱟᱱᱟᱣᱟ? ᱦᱩᱞ ᱢᱟᱦᱟ ᱫᱚᱵᱚᱱ ᱢᱟᱱᱟᱣᱟ ᱥᱤᱫᱩ ᱠᱟᱹᱱᱩ ᱛᱤᱠᱤᱱᱟᱜ ᱦᱩᱞ ᱩᱱᱩᱭᱦᱟᱹᱨ ᱧᱩᱛᱩᱢ ᱛᱮ᱾ ᱱᱩᱠᱤᱱ ᱥᱤᱫᱩ ᱠᱟᱹᱱᱩ ᱛᱤᱠᱤᱱ ᱫᱚ ᱵᱤᱦᱟᱨ ᱯᱚᱱᱚᱛ ᱥᱟᱱᱛᱟᱲ ᱯᱚᱨᱜᱚᱱᱟ ᱡᱮᱞᱟ ᱨᱮᱱᱟᱜ ᱵᱷᱚᱜᱽᱱᱟᱰᱤᱦᱤ ᱟᱹᱛᱩ ᱨᱮᱠᱤᱱ ᱡᱟᱱᱟᱢ ᱞᱮᱱᱟ᱾ ᱱᱟᱦᱟᱜ ᱫᱚ ᱟᱹᱛᱩ ᱵᱷᱚᱜᱽᱱᱟᱰᱤᱦᱤ, ᱡᱮᱞᱟ ᱥᱟᱦᱮᱵᱽᱜᱚᱸᱡᱽ ᱟᱨ ᱯᱚᱱᱚᱛ ᱫᱚ ᱡᱷᱟᱲᱠᱷᱚᱸᱰ᱾ ᱱᱩᱠᱤᱱ ᱫᱚ ᱵᱷᱚᱜᱽᱱᱟᱰᱤᱦᱤ ᱟᱹᱛᱩ ᱢᱟᱹᱡᱷᱤ ᱪᱩᱱᱩ ᱢᱩᱨᱢᱩ ᱟᱨ ᱥᱩᱜᱤ ᱢᱩᱨᱢᱩ ᱨᱮᱱ ᱦᱚᱯᱚᱱ ᱠᱤᱱ ᱛᱟᱦᱮᱸ ᱠᱟᱱᱟ᱾ ᱱᱩᱠᱤᱱ ᱨᱮᱱ ᱟᱨ ᱵᱟᱨᱭᱟ ᱠᱚᱲᱟ ᱵᱚᱭᱦᱟ ᱠᱤᱱ ᱛᱟᱦᱮᱸ ᱠᱟᱱᱟ, ᱩᱱᱠᱤᱱ ᱫᱚ ᱪᱟᱸᱫᱽ ᱟᱨ ᱵᱷᱟᱭᱨᱳ ᱧᱩᱛᱩᱢᱟᱱ ᱠᱤᱱ᱾ ᱡᱚᱦᱟᱨ ᱜᱮ, ᱥᱟᱱᱛᱟᱲ ᱡᱟᱹᱛᱤ ᱣᱮᱵ ᱫᱩᱱᱤᱭᱟᱹ ᱛᱮ ᱥᱟᱱᱟᱢ ᱠᱚᱜᱮ ᱥᱟᱹᱜᱩᱱ ᱫᱟᱨᱟᱢ᱾ 1855 ᱥᱟᱞ ᱨᱮᱱᱟᱜ 30ᱥᱮ ᱡᱩᱱ, ᱱᱩᱠᱤᱱ ᱥᱤᱫᱩ ᱠᱟᱹᱱᱩ ᱛᱤᱠᱤᱱᱟᱜ ᱟᱹᱭᱩᱨ ᱛᱮ ᱡᱟᱦᱟᱸ ᱦᱩᱞ ᱤᱝᱨᱮᱡᱽ ᱵᱤᱨᱩᱫᱽ ᱨᱮ ᱦᱩᱭ ᱞᱮᱱᱟ, ᱚᱱᱟ ᱫᱚ ᱟᱵᱚᱣᱟᱜ ᱡᱟᱹᱛᱤ, ᱥᱟᱶᱛᱟ, ᱞᱟᱹᱭ, ᱞᱟᱠᱪᱟᱨ, ᱚᱛ ᱦᱟᱥᱟ ᱥᱟᱱᱟᱢᱟᱜ ᱵᱟᱧᱪᱟᱣ ᱫᱚᱦᱚᱭ ᱞᱟᱹᱜᱤᱫ ᱛᱮ᱾ ᱟᱨ ᱡᱩᱫᱤ ᱱᱩᱠᱤᱱ ᱥᱤᱫᱩ ᱠᱟᱹᱱᱩ ᱜᱮ ᱵᱟᱝ ᱵᱚ ᱩᱨᱩᱢ ᱫᱟᱲᱮᱭᱟᱠᱤᱱᱟ, ᱮᱱᱠᱷᱟᱱ ᱚᱠᱟ ᱞᱮᱠᱟ ᱦᱩᱭᱩᱜᱼᱟ? ᱛᱟᱦᱚᱞᱮ ᱠᱤ ᱦᱩᱞ ᱢᱟᱦᱟ ᱜᱮ ᱢᱤᱫ ᱚᱠᱛᱮ ᱢᱤᱪᱷᱟᱹᱜ ᱛᱟᱵᱚᱱᱟ? ᱥᱮ ᱡᱟᱦᱟᱸᱭ ᱠᱤᱱ ᱩᱱᱩᱭᱦᱟᱹᱨ ᱛᱮ ᱦᱩᱞ, ᱩᱱᱠᱤᱱᱟᱜ ᱮᱠᱡᱤᱥᱴᱮᱱᱥ ᱢᱤᱪᱷᱟᱹᱜᱼᱟ? ᱡᱟᱦᱟᱸ ᱦᱩᱞ ᱢᱟᱦᱟ ᱩᱱᱟᱹᱜ ᱥᱮᱨᱢᱟ ᱢᱟᱲᱟᱝ ᱠᱷᱚᱱᱟᱜ ᱵᱚ ᱩᱭᱦᱟᱹᱨ ᱟᱹᱜᱩᱭᱮᱫᱟ, ᱚᱱᱟ ᱠᱤ ᱟᱵᱚᱣᱟᱜ ᱱᱟᱜᱟᱢ ᱠᱷᱚᱱ ᱢᱤᱫ ᱫᱤᱱ ᱦᱤᱞᱳᱜ ᱵᱚ ᱟᱫ ᱢᱮᱥᱟ ᱦᱚᱪᱚᱭᱟ? ᱦᱚᱭᱛᱚ ᱱᱚᱣᱟ ᱠᱟᱛᱷᱟ ᱟᱸᱡᱚᱢ ᱠᱟᱛᱮᱫ ᱯᱮ ᱢᱚᱱᱮᱭᱮᱫᱟ, ᱪᱮᱫ ᱠᱚᱪᱚᱭ ᱵᱚᱠᱟᱜ ᱠᱟᱱᱟ, ᱵᱚᱦᱚᱜ ᱥᱟᱱᱟᱢ ᱵᱟᱹᱲᱤᱡ ᱪᱟᱵᱟᱭᱮᱱ ᱛᱟᱭᱟ ᱥᱮ ᱪᱮᱫ? ᱱᱚᱣᱟ ᱟᱵᱟᱨ ᱠᱚᱠᱷᱚᱱᱚ ᱥᱚᱢᱵᱷᱚᱵ? ᱦᱮᱸ, ᱥᱚᱢᱵᱷᱚᱵ᱾ ᱟᱹᱰᱤ ᱜᱟᱱ ᱯᱚᱥᱤᱵᱤᱞᱤᱴᱤ ᱢᱮᱱᱟᱜᱼᱟ, ᱡᱩᱫᱤ ᱵᱟᱝ ᱵᱚᱱ ᱢᱮᱫ ᱞᱩᱛᱩᱨᱟᱜᱼᱟ᱾ ᱦᱮᱸ, ᱟᱫᱚ ᱚᱠᱟ ᱞᱮᱠᱟ ᱵᱚ ᱢᱮᱫ ᱞᱩᱛᱩᱨᱟᱜᱼᱟ? ᱡᱟᱦᱟᱱ ᱠᱟᱹᱢᱤ ᱜᱮ ᱢᱮᱫ ᱡᱟᱹᱯᱤᱫ ᱠᱟᱛᱮ ᱠᱚᱨᱟᱣ ᱫᱚ ᱴᱷᱤᱠ ᱵᱟᱝ ᱠᱟᱱᱟ᱾ ᱚᱱᱟ ᱞᱟᱹᱜᱤᱫ ᱫᱚᱨᱠᱟᱨ ᱠᱟᱱᱟ ᱡᱩᱢᱤᱫ᱾ ᱟᱵᱚ ᱤᱱᱰᱤᱭᱟ ᱨᱮᱱᱟᱜ ᱠᱟᱛᱷᱟ ᱜᱮᱵᱚᱱ ᱢᱮᱱ ᱞᱮᱜᱮ᱾ ᱡᱟᱦᱟᱸ ᱨᱮᱜᱮ ᱥᱤᱫᱩ ᱠᱟᱹᱱᱩ ᱛᱤᱠᱤᱱᱟᱜ ᱢᱩᱴᱷᱟᱹᱱ ᱵᱚ ᱧᱮᱞ ᱧᱟᱢᱟ, ᱵᱮᱥᱤᱨ ᱵᱷᱟᱜᱽ ᱜᱮ ᱟᱞᱟᱜᱽ ᱟᱞᱟᱜᱽ ᱜᱮᱭᱟ᱾ ᱚᱠᱟᱴᱟᱜ ᱥᱟᱞᱟᱜ ᱦᱚᱸ ᱚᱠᱟᱴᱟᱜ ᱢᱩᱴᱷᱟᱹᱱ ᱨᱮᱱᱟᱜ ᱢᱤᱞ ᱜᱮ ᱵᱟᱝ ᱧᱮᱞ ᱧᱟᱢ ᱞᱟᱹᱜᱤᱫᱚᱜᱼᱟ᱾ ᱱᱚᱣᱟ ᱫᱚ ᱦᱚᱭᱛᱚ ᱟᱵᱚᱨᱮᱱ ᱱᱮᱠᱥᱴ ᱡᱮᱱᱟᱨᱮᱥᱚᱱ ᱠᱚ ᱴᱷᱮᱱ ᱫᱚ ᱵᱟᱝ ᱪᱤᱱᱦᱟᱹᱣ ᱞᱮᱠᱟᱱᱟᱜ ᱜᱮ ᱠᱟᱛᱷᱟ ᱠᱟᱱᱟ᱾ ᱦᱚᱭᱛᱚ ᱵᱚᱱ ᱢᱮᱱ ᱫᱟᱲᱮᱭᱟᱜᱼᱟ, ᱢᱩᱴᱷᱟᱹᱱ ᱫᱚ ᱡᱟᱦᱟᱸ ᱜᱮ, ᱢᱮᱱᱠᱷᱟᱱ ᱦᱟᱹᱛᱭᱟᱹᱨ ᱥᱟᱯᱟᱵ ᱢᱟ ᱢᱤᱫ ᱜᱮ, ᱚᱱᱟ ᱛᱮᱜᱮ ᱵᱚᱱ ᱩᱨᱩᱢ ᱫᱟᱲᱮᱭᱟᱠᱤᱱᱟ᱾ ᱱᱤᱛᱚᱜ ᱱᱚᱣᱟ ᱚᱠᱛᱚ ᱨᱮ ᱛᱤᱸᱜᱩ ᱠᱟᱛᱮᱫ ᱵᱚ ᱧᱮᱞ ᱞᱮᱠᱷᱟᱱ ᱥᱤᱫᱩ ᱠᱟᱹᱱᱦᱩ ᱛᱟᱹᱠᱤᱱᱟᱜ ᱟᱹᱰᱤ ᱜᱟᱱ ᱢᱩᱴᱷᱟᱹᱱ ᱵᱚ ᱧᱮᱞ ᱧᱟᱢᱟ᱾ ᱚᱠᱟ ᱚᱠᱟ ᱠᱚᱨᱮ ᱫᱚ ᱦᱟᱹᱛᱭᱟᱹᱨ ᱦᱚᱸ ᱚᱱᱠᱟ ᱫᱚ ᱵᱟᱹᱱᱩᱜ ᱟᱱᱟ᱾ ᱛᱚᱵᱮ ᱠᱷᱟᱱ ᱟᱨ ᱡᱩᱫᱤ ᱢᱩᱴᱷᱟᱹᱱ ᱴᱷᱤᱠᱟᱹ ᱛᱮ ᱠᱳᱱᱳ ᱚᱥᱩᱵᱤᱫᱷᱟ ᱵᱟᱹᱱᱩᱜᱼᱟ, ᱮᱱᱠᱷᱟᱱ ᱧᱩᱛᱩᱢ ᱴᱷᱤᱠᱟᱹ ᱛᱮ ᱥᱮ ᱚᱞ ᱛᱮᱢᱟ ᱵᱟᱨ ᱯᱮ ᱞᱮᱠᱟ ᱵᱚ ᱚᱞᱮᱫ ᱠᱟᱱᱟ᱾ ᱚᱠᱟ ᱨᱮᱫᱚ ᱥᱤᱫᱩ ᱠᱟᱹᱱᱩ, ᱟᱨᱦᱚᱸ ᱚᱠᱟ ᱨᱮᱫᱚ ᱥᱤᱫᱳ ᱠᱟᱹᱱᱩ, ᱟᱨᱦᱚᱸ ᱚᱠᱟ ᱚᱠᱟ ᱠᱚᱨᱮ ᱫᱚ ᱥᱤᱫᱷᱩ ᱠᱟᱹᱱᱦᱩ᱾ ᱱᱚᱣᱟ ᱫᱚ ᱮᱱᱠᱷᱟᱱ ᱚᱠᱟ ᱞᱮᱠᱟ ᱵᱚ ᱢᱮᱛᱟᱜᱼᱟ? ᱟᱨ ᱦᱚᱲ ᱜᱮ ᱵᱟᱝ ᱚᱠᱟ ᱞᱮᱠᱟ ᱵᱚ ᱵᱩᱡᱷᱟᱹᱣ ᱠᱚᱣᱟ ᱡᱮ ᱱᱩᱠᱤᱱ ᱥᱤᱫᱩ ᱠᱟᱹᱱᱦᱩ ᱜᱮ ᱟᱞᱮ ᱨᱮᱱ ᱦᱩᱞᱜᱟᱹᱨᱤᱭᱟᱹ ᱠᱟᱱᱟ ᱠᱤᱱ ᱟᱨ ᱱᱩᱠᱤᱱᱟᱜ ᱜᱮ ᱱᱚᱣᱟ ᱪᱤᱛᱟᱹᱨ ᱠᱟᱱᱟ ᱢᱮᱱᱛᱮ? ᱢᱟ ᱮᱱᱠᱷᱟᱱ ᱥᱟᱱᱟᱢ ᱠᱚᱜᱮ ᱠᱤᱪᱷᱤ ᱟᱹᱦᱤ ᱵᱷᱟᱹᱵᱤ ᱠᱟᱛᱮ ᱵᱚ ᱧᱮᱞ ᱢᱟ᱾ ᱡᱩᱢᱤᱫ ᱜᱮ ᱮᱠᱢᱟᱛᱨᱚ ᱫᱟᱲᱮ, ᱡᱟᱦᱟᱸ ᱫᱟᱲᱮ ᱛᱮ ᱛᱚᱞ ᱩᱨᱤᱡ ᱠᱟᱛᱮ ᱟᱞᱟᱜᱽ ᱟᱞᱟᱜᱽ ᱚᱞ ᱟᱠᱟᱫ ᱧᱩᱛᱩᱢ, ᱱᱟᱱᱟ ᱦᱩᱱᱟᱹᱨ ᱜᱚᱲᱦᱚᱱ ᱟᱠᱟᱫ ᱢᱩᱴᱷᱟᱹᱱ, ᱢᱤᱫ ᱢᱩᱴᱷᱟᱹᱱ ᱢᱤᱫ ᱧᱩᱛᱩᱢ ᱨᱮᱵᱚ ᱟᱹᱨᱩ ᱦᱚᱪᱚ ᱫᱟᱲᱮᱭᱟᱜᱼᱟ᱾ ᱟᱨ ᱚᱱᱟ ᱦᱚᱛᱮᱡ ᱛᱮᱜᱮ ᱟᱨ ᱦᱚᱲ ᱠᱚᱦᱚᱸ ᱜᱚᱨᱚᱵ ᱠᱟᱛᱮ ᱵᱚ ᱢᱮᱱ ᱫᱟᱲᱮᱭᱟᱠᱚᱣᱟ ᱥᱮ ᱵᱚᱱ ᱵᱩᱡᱷᱟᱹᱣ ᱦᱚᱪᱚ ᱫᱟᱲᱮᱭᱟᱠᱚᱣᱟ, ᱱᱩᱠᱤᱱ ᱜᱮ ᱟᱞᱮ ᱨᱮᱱ, ᱱᱩᱠᱤᱱ ᱜᱮ ᱟᱞᱮ ᱨᱮᱱ ᱦᱩᱞᱜᱟᱹᱨᱤᱭᱟᱹ ᱵᱤᱨ ᱵᱟᱱᱴᱟ ᱥᱤᱫᱩ ᱠᱟᱹᱱᱦᱩ ᱛᱤᱠᱤᱱ ᱫᱚ᱾ ᱢᱟ ᱮᱱᱠᱷᱟᱱ ᱱᱟᱯᱟᱭ ᱛᱟᱦᱮᱱ ᱛᱟᱵᱚᱱ ᱯᱮ ᱟᱨ ᱥᱟᱱᱛᱟᱲ ᱡᱟᱹᱛᱤ ᱯᱟᱦᱴᱟ ᱠᱷᱚᱱ ᱦᱩᱞᱥᱟᱹᱭ ᱡᱚᱦᱟᱨ᱾